ᱥᱚᱦᱨᱟᱭ ᱨᱮ ᱠᱩᱲᱤ ᱠᱚ ᱜᱚᱲᱟ ᱨᱮ ᱜᱟᱹᱭ ᱠᱚ ᱪᱩᱢᱟᱹᱲᱟ ᱡᱚᱦᱚᱜ ᱚᱠᱟ ᱞᱮᱠᱟ ᱠᱚ ᱵᱟᱠᱷᱮᱲᱟ? ᱩᱨᱤᱡ ᱯᱟᱹᱰᱭᱟᱹ ᱪᱩᱢᱟᱹᱲᱟ ᱡᱚᱦᱚᱜ ᱱᱚᱝᱠᱟ ᱠᱚ ᱵᱟᱠᱷᱮᱲᱟ, ᱱᱮ ᱨᱟᱹᱝᱜᱤᱭᱟᱹ, ᱟᱢ ᱨᱟᱹᱝᱜᱤᱭᱟᱹ ᱛᱮ ᱥᱟᱭ ᱨᱟᱹᱝᱜᱤᱭᱟᱹ, ᱟᱢ ᱟᱹᱭᱩᱨ ᱞᱮᱫ ᱠᱚ ᱥᱚᱛᱚᱜ ᱞᱮᱫ ᱠᱚᱨᱮ ᱫᱚ ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱟᱢ ᱟᱨᱡᱟᱣ ᱞᱮ ᱵᱤᱨᱡᱟᱹᱣ ᱞᱮ ᱨᱮ ᱠᱩᱰᱟᱹᱢ ᱛᱮ ᱥᱟᱛᱮ ᱛᱮ ᱥᱟᱛᱮ ᱫᱟᱜ ᱵᱟᱲᱮ ᱡᱚᱨᱚᱣᱟᱜ ᱚᱛ ᱵᱟᱲᱮ ᱚᱢᱚᱱᱚᱜ᱾ ᱜᱚᱢᱠᱮ ᱫᱚ ᱯᱟᱭᱠᱮᱢ ᱫᱚ ᱢᱚᱬᱮ ᱮᱨᱟ ᱛᱩᱨᱩᱭ ᱮᱨᱟ ᱱᱟᱹᱭ ᱯᱟᱨᱚᱢ ᱜᱟᱰᱟ ᱯᱟᱨᱚᱢ ᱟᱹᱭᱩᱨ ᱞᱮᱫ ᱠᱚ ᱥᱚᱛᱚᱜ ᱞᱮᱫ ᱠᱚ ᱵᱤᱞᱤ ᱵᱟᱲᱮ ᱥᱟᱠᱷᱟ ᱵᱟᱲᱮ ᱡᱚᱡᱚᱢ ᱵᱟᱲᱮ ᱧᱩᱧᱩ ᱵᱟᱲᱮ ᱟᱸᱡᱚᱢ ᱡᱚᱝ ᱟᱛᱮᱱ ᱡᱚᱝ ᱢᱮ᱾ ᱟᱢ ᱜᱚᱢᱠᱮ ᱫᱚ ᱯᱟᱭᱠᱟᱢ ᱫᱚ ᱟᱢᱟᱜ ᱥᱟᱨ ᱠᱟᱹᱯᱤ ᱛᱮ ᱞᱟᱧᱮᱫ ᱵᱷᱚᱥᱟᱧᱮᱫ ᱠᱚᱜ ᱢᱟᱭ ᱵᱟᱲᱮ᱾ ᱱᱚᱝᱠᱟ ᱜᱮ ᱜᱟᱹᱭ ᱠᱚ ᱪᱩᱢᱟᱹᱲᱟ ᱡᱚᱦᱚᱜ ᱱᱚᱝᱠᱟ ᱠᱚ ᱵᱟᱠᱷᱮᱲᱟ, ᱱᱮ ᱥᱩᱜᱤ ᱟᱢ ᱥᱩᱜᱤ ᱛᱮ ᱥᱟᱭ ᱥᱩᱜᱤ ᱟᱢ ᱦᱮᱣ ᱞᱮᱫ ᱠᱚ ᱦᱚᱯᱚᱱ ᱞᱮᱫ ᱠᱚ ᱟᱹᱭᱩᱨ ᱟᱹᱜᱩ ᱥᱚᱛᱚᱜ ᱟᱹᱜᱩ ᱞᱮᱫ ᱠᱚᱨᱮ ᱫᱚ ᱱᱤᱭᱟᱹ ᱜᱚᱲᱟ ᱱᱤᱭᱟᱹ ᱡᱟᱛᱨᱟ ᱯᱮᱨᱮᱡ ᱠᱟᱜ ᱪᱚᱲᱟᱝ ᱠᱟᱜ ᱢᱮ᱾ ᱟᱢ ᱜᱚᱢᱠᱮ ᱫᱚ ᱱᱟᱹᱭ ᱯᱟᱨᱚᱢ ᱜᱟᱰᱟ ᱯᱟᱨᱚᱢ ᱵᱤᱞᱤ ᱵᱟᱲᱮ ᱢᱟᱡᱽ ᱵᱟᱲᱮ ᱡᱚᱡᱚᱢ ᱵᱟᱲᱮ ᱧᱩᱧᱩ ᱵᱟᱲᱮ ᱟᱸᱡᱚᱢ ᱡᱚᱝ ᱟᱛᱮᱱ ᱡᱚᱝ ᱢᱮ᱾ ᱟᱢ ᱜᱚᱢᱠᱮ ᱫᱚ ᱟᱢᱟᱜ ᱥᱟᱨ ᱠᱟᱹᱯᱤ ᱛᱮ ᱞᱟᱧᱮᱫ ᱵᱷᱚᱥᱟᱧᱮᱫ ᱠᱚᱜ ᱢᱟᱭ ᱵᱟᱲᱮ᱾ ᱱᱚᱝᱠᱟ ᱵᱟᱠᱷᱮᱲ ᱠᱟᱛᱮ ᱜᱟᱹᱭ ᱠᱟᱰᱟ ᱥᱮᱫ ᱜᱚᱪᱷᱟ ᱨᱮᱭᱟᱜ ᱟᱫᱣᱟ ᱦᱳᱲᱳ ᱟᱫᱣᱟ ᱪᱟᱣᱞᱮ ᱠᱚ ᱮᱨᱟ᱾